ᱜᱟᱛᱮ ᱠᱚ, ᱛᱮᱦᱮᱧ ᱫᱚ ᱢᱤᱫᱴᱟᱝ ᱯᱷᱮᱢᱟᱥ ᱥᱤᱝᱜᱟᱨ ᱵᱟᱨᱮᱛᱮᱧ ᱵᱟᱲᱟᱭ ᱦᱚᱪᱚ ᱯᱮᱭᱟ, ᱡᱟᱦᱟᱸᱭᱟᱜ ᱞᱟᱥᱴ ᱚᱠᱠᱷᱚᱨ ᱫᱚ ᱦᱩᱭᱩᱜ ᱠᱟᱱᱟ AM᱾ Odisha, Bihar, Bengal, Jharkhand ᱨᱤᱱᱤᱡ ᱯᱷᱮᱢᱟᱥ ᱥᱤᱝᱜᱟᱨ ᱠᱟᱱᱟᱭ᱾ ᱩᱱᱤ ᱯᱷᱮᱢᱟᱥ ᱥᱟᱱᱛᱟᱲ ᱥᱤᱝᱜᱟᱨ ᱫᱚ ᱥᱟᱱᱛᱟᱲ ᱤᱱᱰᱟᱥᱴᱨᱤ ᱨᱮᱫᱚ ᱪᱮᱫ ᱞᱮᱠᱟᱨᱮ ᱦᱮᱡ ᱮᱱᱟᱭ? ᱟᱡᱟᱜ ᱯᱩᱭᱞᱩ ᱵᱷᱟᱭᱨᱟᱞ ᱥᱮᱨᱮᱧ ᱫᱚ ᱚᱠᱟ ᱠᱟᱱ ᱛᱟᱭᱟ? ᱵᱷᱤᱰᱤᱭᱳ ᱨᱮ ᱛᱟᱦᱮᱸ ᱫᱚᱦᱚᱜ ᱛᱟᱵᱚᱱ ᱯᱮ, ᱪᱮᱫᱟᱜ ᱥᱮ ᱵᱟᱝᱟ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ᱾ ᱩᱱᱤ ᱯᱚᱯᱩᱞᱟᱨ ᱟᱨ ᱯᱷᱮᱢᱟᱥ ᱥᱤᱝᱜᱟᱨ ᱫᱚᱭ ᱦᱩᱭᱩᱜ ᱠᱟᱱᱟᱭ ᱨᱟᱢ ᱢᱟᱨᱰᱤ᱾ ᱟᱹᱞᱤᱧ ᱱᱚᱣᱟ ᱜᱮᱞᱤᱧ ᱠᱷᱚᱡᱚᱜᱼᱟ ᱡᱮ ᱱᱚᱝᱠᱟ ᱜᱮ ᱫᱩᱞᱟᱹᱲ ᱠᱚ ᱮᱢᱟᱞᱤᱧ ᱢᱟ, ᱡᱟᱛᱮ ᱦᱤᱢᱟᱞ ᱵᱩᱨᱩ ᱠᱷᱚᱱ ᱵᱮᱲᱟ ᱫᱚᱭ ᱨᱟᱠᱟᱵ᱾ ᱟᱵᱚ ᱥᱟᱱᱛᱟᱲ ᱤᱱᱰᱟᱥᱴᱨᱤ ᱠᱷᱚᱡᱟᱜ ᱨᱟᱢ ᱢᱟᱨᱰᱤ ᱫᱚ ᱢᱤᱫ ᱧᱩᱛᱩᱢᱟᱱ ᱥᱤᱝᱜᱟᱨ ᱠᱟᱱᱟᱭ᱾ ᱨᱟᱢ ᱢᱟᱨᱰᱤ ᱫᱚ ᱯᱩᱭᱞᱩ ᱫᱚ ᱢᱤᱫ ᱠᱳᱨᱤᱭᱳᱜᱨᱟᱯᱷᱤ ᱟᱨ ᱵᱟᱝ ᱰᱟᱱᱥᱚᱨ ᱜᱮ ᱛᱟᱦᱮᱸ ᱞᱮᱱᱟᱭ᱾ 2010, ᱱᱚᱣᱟ ᱫᱚ ᱚᱱᱟ ᱫᱤᱱ ᱠᱟᱱᱟ ᱡᱟᱦᱟᱸ ᱨᱟᱢ ᱢᱟᱨᱰᱤ ᱯᱨᱳᱜᱨᱟᱢ ᱠᱚᱨᱮ ᱥᱮᱨᱮᱧ ᱵᱟᱲᱟᱭ ᱛᱟᱦᱮᱸᱜ ᱮ᱾ ᱠᱤᱪᱷᱩ ᱫᱤᱱ ᱯᱚᱨᱮ ᱢᱤᱫᱴᱟᱝ ᱯᱨᱳᱜᱨᱟᱢ ᱵᱷᱤᱰᱤᱭᱳ ᱨᱮ ᱟᱹᱰᱤ ᱱᱟᱯᱟᱭ ᱥᱮᱨᱮᱧ ᱞᱮᱜᱼᱟᱭ ᱟᱨ ᱟᱹᱰᱤ ᱦᱚᱲ ᱜᱮ ᱟᱭᱢᱟ ᱟᱭᱢᱟ ᱥᱟᱨᱦᱟᱣ ᱠᱚ ᱮᱢᱟᱫᱮ ᱛᱟᱦᱮᱸᱫ᱾ ᱚᱱᱟ ᱯᱚᱨᱮ ᱯᱩᱭᱞᱩ ᱟᱞᱵᱟᱢ ᱮ ᱥᱮᱨᱮᱧ ᱠᱮᱜᱼᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱟᱢᱟᱜ ᱫᱩᱞᱟᱹᱲ ᱡᱟᱞᱟᱢ ᱨᱤᱧ ᱡᱷᱟᱹᱞᱤᱭᱮᱱ᱾ ᱟᱢᱟᱜ ᱫᱩᱞᱟᱹᱲ ᱡᱟᱞᱟᱢ ᱨᱮᱫᱚᱧ ᱡᱷᱟᱹᱞᱤᱭᱮᱱ ᱠᱩᱲᱤ, ᱯᱷᱟᱹᱥᱤ ᱨᱮᱫᱚᱧ᱾ ᱱᱤᱛᱚᱜ ᱵᱚᱱ ᱵᱟᱲᱟᱭᱟ ᱨᱟᱢ ᱢᱟᱨᱰᱤᱭᱟᱜ ᱚᱲᱟᱜ ᱫᱚ ᱚᱠᱟᱨᱮ᱾ ᱛᱚ ᱜᱟᱛᱮ ᱠᱚᱧ ᱞᱟᱹᱭ ᱫᱚᱦᱚ ᱟᱯᱮ ᱠᱟᱱᱟ, ᱨᱟᱢ ᱢᱟᱨᱰᱤᱭᱟᱜ ᱚᱲᱟᱜ ᱫᱚ ᱦᱩᱭᱩᱜ ᱠᱟᱱᱟ ᱡᱷᱟᱲᱠᱷᱚᱸᱰ ᱥᱴᱮᱴ ᱨᱮᱱᱟᱜ ᱡᱟᱢᱥᱮᱫᱽᱯᱩᱨ, ᱟᱹᱛᱩ ᱧᱩᱛᱩᱢ ᱫᱚ ᱦᱩᱭᱩᱜ ᱠᱟᱱ ᱛᱟᱠᱚᱣᱟ ᱢᱟᱱᱯᱤᱛᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱛᱚ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ, ᱟᱨ ᱱᱚᱝᱠᱟᱱᱟᱜ ᱵᱷᱤᱰᱤᱭᱳ ᱡᱩᱫᱤ ᱧᱮᱞ ᱥᱟᱱᱟᱭᱮᱫ ᱯᱮ ᱛᱚᱵᱮ ᱠᱷᱟᱱ ᱤᱧᱟᱹᱜ ᱪᱮᱱᱮᱞ ᱱᱤᱦᱟᱹᱛ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾